ᱵᱮᱞᱟ ᱟᱬᱜᱚᱱ ᱯᱮ, ᱟᱛᱳ ᱵᱮᱞᱟ ᱨᱟᱠᱟᱵ ᱯᱮ᱾ ᱚᱠᱚᱭᱟ? ᱜᱟᱛᱮ ᱱᱚᱛᱮ ᱨᱮ᱾ ᱚᱠᱚᱭ ᱞᱟᱹᱭᱟ ᱭᱟ? ᱦᱮᱞᱳ, ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱤᱧ ᱵᱮᱥ ᱜᱮ ᱥᱚᱨᱮᱱ᱾ ᱟᱯᱮ ᱠᱚ ᱢᱤᱫ ᱫᱷᱟᱣ ᱟᱨ ᱢᱤᱫ ᱫᱷᱟᱣ ᱢᱟ ᱥᱟᱹᱜᱩᱱ ᱫᱟᱨᱟᱢ ᱯᱮ ᱱᱚᱣᱟ ᱰᱤᱡᱤᱴᱟᱞ ᱜᱷᱟᱨᱚᱸᱡᱽ ᱨᱮ᱾ ᱪᱚᱞᱚ, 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 ᱪᱚᱞᱚ᱾ ᱡᱚᱛᱚ ᱱᱤᱛᱚᱜ ᱫᱚᱞᱮ ᱢᱚᱦᱰᱟ ᱠᱟᱱᱟ ᱯᱩᱨᱟᱹ᱾ ᱛᱮᱦᱮᱧ ᱫᱚ ᱟᱞᱮᱭᱟᱜ ᱡᱟᱦᱟᱸ ᱞᱟᱦᱟ ᱵᱷᱤᱰᱤᱭᱳ ᱨᱮ ᱵᱟᱸᱫᱽ ᱢᱤᱫᱴᱤᱧ ᱫᱮᱠᱷᱟᱣ ᱟᱯᱮ ᱛᱟᱦᱮᱸ ᱫᱚ, ᱚᱱᱟ ᱟᱞᱮᱭᱟᱜ ᱵᱟᱸᱫᱽ ᱨᱮ ᱦᱟᱹᱠᱩ ᱞᱮ ᱜᱚᱡᱮᱫ ᱠᱚᱣᱟ᱾ ᱟᱨ ᱪᱟᱞᱟᱣ ᱦᱩᱭᱩᱜ ᱠᱟᱱᱟ ᱱᱤᱡᱮ ᱦᱚᱸ᱾ ᱪᱚᱞᱚ ᱵᱚᱱ ᱚᱱᱛᱮ ᱵᱚᱱ ᱪᱟᱞᱟᱣ ᱞᱮᱱᱠᱷᱟᱱ ᱪᱮᱫ ᱞᱮᱠᱟ ᱦᱟᱹᱠᱩ ᱠᱚ ᱥᱟᱵᱮᱫ ᱠᱚ ᱛᱟᱵᱚᱱᱟ ᱦᱟᱸᱜ, ᱚᱱᱟ ᱠᱚ ᱞᱤᱧ ᱫᱮᱠᱷᱟᱣ ᱟᱯᱮ ᱛᱟᱵᱚᱱᱟ᱾ ᱟᱨ ᱪᱚᱞᱚ ᱵᱚᱱ᱾ ᱦᱮᱸ, ᱪᱚᱞᱚ, ᱪᱚᱞᱚ, ᱦᱟᱹᱠᱩ ᱜᱚᱡ᱾ ᱦᱟᱹᱠᱩ ᱜᱚᱡ ᱥᱮ ᱦᱟᱹᱠᱩ ᱥᱟᱵ? ᱱᱤᱛᱚᱜ ᱫᱚ ᱵᱟᱸᱫᱽ ᱞᱮ ᱥᱮᱴᱮᱨ ᱟᱠᱟᱱᱟ᱾ ᱛᱚ ᱦᱚᱲ ᱜᱮ ᱵᱟᱠᱚ ᱧᱮᱞᱚᱜ ᱠᱟᱱᱟ, ᱱᱚᱛᱮ ᱢᱟ ᱵᱟᱠᱚ ᱦᱮᱡ ᱟᱠᱟᱱᱟ ᱵᱮᱥᱤ ᱦᱚᱲ ᱢᱟ᱾ ᱛᱟᱦᱞᱮ ᱦᱟᱱᱛᱮ ᱨᱮ ᱠᱤᱪᱷᱩ ᱜᱟᱱ ᱠᱚ ᱧᱮᱞᱚᱜ ᱠᱟᱱᱟ᱾ ᱟᱨ ᱠᱚ ᱦᱮᱡ ᱟᱠᱟᱱᱟ ᱚᱱᱠᱟ᱾ ᱟᱹᱰᱤ ᱥᱚᱠᱛᱚ ᱥᱤᱛᱩᱝ ᱠᱟᱱᱟ᱾ ᱧᱮᱞ ᱜᱮ ᱚᱠᱟ ᱞᱮᱠᱟ ᱦᱟᱸᱜ ᱫᱟᱜ ᱨᱮ ᱟᱬᱜᱚ ᱠᱟᱛᱮ ᱵᱩᱡᱷᱟᱹᱜ ᱠᱟᱱᱟ᱾ ᱦᱳᱭ, ᱦᱳᱭ, ᱟᱹᱰᱤ ᱰᱷᱮᱨ ᱮ ᱥᱟᱵ ᱟᱠᱟᱫ ᱠᱚ ᱛᱟᱵᱚᱱᱟ᱾ ᱯᱮᱨᱮᱡ ᱟᱠᱟᱱᱟ ᱠᱚ᱾ ᱯᱮᱨᱮᱡ ᱟᱠᱟᱱᱟ ᱠᱚ᱾ ᱩᱱᱤ ᱦᱚᱨᱚ ᱥᱮ ᱪᱤᱞᱤ ᱦᱚᱨᱚ ᱵᱚᱦᱚᱜ? ᱦᱳᱭ, ᱦᱚᱨᱚ ᱠᱟᱱᱟ, ᱦᱚᱨᱚ, ᱦᱚᱨᱚ᱾ ᱦᱚᱨᱚ ᱠᱟᱱᱟ, ᱦᱳᱭ᱾ ᱦᱳᱭ᱾ ᱦᱚᱨᱚ ᱟᱨ ᱤᱭᱟᱹ ᱫᱚᱢᱮ ᱢᱮᱱᱟᱜ ᱠᱚᱣᱟ ᱥᱮ ᱩᱱᱠᱩ ᱦᱟᱹᱠᱩ? ᱦᱟᱹᱠᱩ᱾ ᱦᱮᱸ, ᱴᱷᱤᱠ ᱜᱮ᱾ ᱪᱚᱞᱚ, ᱜᱟᱹᱵᱩ ᱜᱮ ᱜᱟᱹᱵᱩᱭ ᱠᱚᱢ᱾ ᱟᱪᱪᱷᱟ, ᱪᱟᱦᱟᱵ, ᱪᱟᱦᱟᱵ ᱫᱚ ᱵᱟᱭ ᱪᱟᱦᱟᱵ ᱟᱠᱟᱫᱼᱟ᱾ ᱞᱟᱹᱭᱟ ᱱᱚᱣᱟ ᱫᱚ ᱪᱮᱫ ᱡᱟᱞᱟᱢ? ᱪᱮᱫ? ᱛᱩᱞ ᱡᱟᱞᱟᱢ᱾ ᱪᱟᱨᱜᱩᱲᱤᱭᱟᱹ᱾ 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 ᱠᱩᱢᱟᱹᱝ ᱛᱟᱹᱠᱤᱱ ᱠᱤᱱ ᱵᱮᱱᱟᱣ ᱠᱮᱫᱟ᱾ ᱪᱟᱨᱜᱩᱲᱤᱭᱟᱹ᱾ ᱥᱟᱛᱜᱩᱲᱤᱭᱟᱹ ᱞᱟᱜᱟᱣ᱾ ᱥᱟᱛᱜᱩᱲᱤᱭᱟᱹ᱾ ᱥᱟᱛᱜᱩᱲᱤᱭᱟᱹ ᱠᱟᱱ ᱛᱟᱵᱮᱱᱟ᱾ ᱟᱪᱪᱷᱟ, ᱡᱟᱜᱮ, ᱛᱩᱞ ᱡᱟᱞᱟᱢ᱾ ᱦᱮᱸ᱾ ᱮᱭᱟ, ᱢᱤᱫ ᱫᱷᱟᱣ ᱩᱱᱠᱩ ᱤᱭᱟᱹ ᱵᱷᱤᱰᱤᱭᱳ ᱵᱟᱞᱟ ᱵᱷᱤᱰᱤᱭᱳᱭᱮᱫ ᱫᱚ ᱦᱟᱸᱜ ᱱᱚᱝᱠᱟ ᱜᱮ ᱢᱤᱫᱴᱟᱝ ᱵᱤᱨᱟᱴ ᱵᱟᱸᱫᱽ ᱨᱮ ᱟᱹᱰᱤ ᱜᱟᱱ ᱡᱟᱞᱟᱢ ᱞᱮ, ᱢᱟᱱᱮ, ᱧᱮᱞ ᱧᱟᱢ ᱠᱮᱫ ᱜᱮᱭᱟ ᱞᱮ᱾ ᱮᱠᱫᱚᱢ ᱡᱚᱛᱚ ᱠᱚ ᱥᱩᱴᱤᱝ ᱛᱚᱨᱟ ᱠᱮᱫ᱾ ᱤᱥᱤ᱾ ᱟᱨ ᱱᱚᱛᱮ ᱨᱮᱫᱚ ᱱᱚᱜᱼᱚᱭ, ᱟᱨ ᱪᱮᱫ ᱠᱚ ᱞᱟᱹᱭᱟ, ᱚᱱᱟ ᱫᱚᱠᱚ ᱞᱟᱹᱭᱟ ᱪᱟᱨᱜᱩᱲᱤᱭᱟᱹ᱾ ᱪᱟᱨᱜᱩᱲᱤᱭᱟᱹ ᱠᱚ ᱵᱮᱱᱟᱣᱮᱫᱼᱟ ᱠᱟᱠᱟ ᱛᱟᱠᱚ᱾ ᱦᱮᱸ, ᱛᱩᱞ ᱠᱮᱜᱼᱟᱭ, ᱛᱩᱞ ᱠᱮᱜᱼᱟᱭ᱾ ᱱᱚᱜᱼᱚᱭ ᱛᱚᱨᱟ ᱦᱩᱭᱱᱟ᱾ ᱡᱟᱞᱟᱢ ᱨᱟᱠᱟᱵ ᱯᱮ! ᱢᱚᱥᱟᱨᱤ ᱵᱟᱞᱟ ᱟᱬᱜᱚᱱ ᱯᱮ! ᱦᱟᱛᱚ ᱵᱟᱞᱟ ᱨᱟᱠᱟᱵ ᱯᱮ! ᱚᱠᱚᱭᱟ? ᱜᱟᱛᱮ ᱱᱚᱛᱮ ᱨᱮ᱾ ᱚ, ᱮᱭᱴᱟ ᱟᱯᱮ ᱜᱮ ᱵᱟᱝ? ᱚ, ᱴᱷᱤᱠ ᱜᱮᱭᱟ᱾ ᱚᱠᱚᱭ ᱟᱪᱠᱟ ᱜᱮ ᱵᱚᱛᱚᱨ ᱦᱚᱪᱚ ᱠᱤᱫᱤᱧ ᱫᱚ ᱤᱧ᱾ ᱦᱮᱸ᱾ ᱦᱚᱨᱚ, ᱦᱚᱨᱚ, ᱦᱚᱨᱚ᱾ ᱵᱟᱨᱭᱟ ᱦᱚᱨᱚ ᱫᱚ, ᱦᱚᱨᱚ ᱫᱚ᱾ ᱯᱩᱨᱟᱹ ᱡᱚᱲᱟ ᱦᱚᱨᱚ᱾ ᱱᱩᱠᱩ ᱠᱚ ᱯᱟᱲᱟᱜ ᱠᱚᱣᱟ ᱥᱮ ᱵᱟᱠᱚ ᱯᱟᱲᱟᱜ ᱠᱚᱣᱟ? ᱡᱚᱛᱚ ᱜᱮᱠᱚ ᱛᱩᱞ ᱠᱮᱫ ᱛᱟᱠᱚ ᱫᱚ᱾ ᱦᱚᱨᱚᱵᱚᱨᱚ᱾ ᱮᱭ, ᱦᱚᱨᱚᱵᱚᱨᱚ ᱱᱟ᱾ ᱟᱭᱩ, ᱯᱤᱴᱠᱤᱡ ᱠᱟᱱᱟ᱾ ᱵᱟᱨᱭᱟ ᱠᱤᱱ ᱦᱚᱨᱚᱵᱚᱨᱚ᱾ ᱟᱨ ᱠᱟᱹᱴᱤᱡ ᱠᱟᱹᱴᱤᱡ ᱦᱟᱹᱠᱩ᱾ ᱪᱚᱞᱚ, ᱴᱷᱤᱠ ᱜᱮᱭᱟ᱾ ᱱᱩᱠᱩ ᱫᱚ ᱟᱞᱮᱨᱮᱱ ᱡᱚᱜᱽᱫᱷᱚᱞᱟ ᱠᱚᱲᱟ᱾ ᱪᱚᱞᱚ᱾ ᱨᱮᱴᱚ ᱥᱟᱢᱵᱟᱭ ᱠᱚ ᱱᱤᱭᱟᱹ᱾ ᱪᱚᱞᱚ ᱫᱟᱫᱟ᱾ ᱪᱮᱫ ᱞᱮᱠᱟ ᱫᱤᱥᱚᱢ ᱫᱩᱱᱤᱭᱟᱹ ᱠᱚ? ᱢᱚᱴᱟᱢᱩᱴᱤ᱾ ᱠᱷᱚᱨᱪᱟ ᱪᱟᱞᱟᱜ᱾ ᱠᱷᱚᱨᱪᱟ ᱪᱟᱞᱟᱜ᱾ ᱦᱟᱯᱮ ᱜᱚᱢᱠᱮ, ᱟᱞᱚᱢ ᱞᱟᱹᱭ ᱦᱟᱛᱟᱲᱟ᱾ ᱪᱤᱞᱤᱢ ᱪᱟᱯᱟᱫ ᱞᱮᱫᱟ ᱟᱢ ᱫᱚ? ᱟᱨ ᱪᱟᱯᱟᱫ ᱞᱮᱫᱟ ᱫᱚᱢ, ᱪᱤᱞᱤᱢ ᱪᱟᱯᱟᱫ? ᱪᱤᱞᱤ ᱠᱟᱱᱟ ᱩᱱᱤ ᱫᱚ? ᱪᱤᱞᱤᱢ ᱪᱟᱯᱟᱫ ᱠᱮᱫᱮ? ᱦᱮᱸ? ᱤᱥᱮ, ᱦᱟᱹᱱᱤ ᱵᱳᱣᱟᱲ ᱜᱚᱡ ᱠᱟᱫᱮ ᱟᱹᱰᱤ ᱢᱟᱨᱟᱝ ᱤᱡ᱾ ᱠᱟᱨᱥᱮᱞᱟ᱾ ᱠᱟᱨᱥᱮᱞᱟ᱾ ᱪᱮᱞᱮ? ᱱᱩᱭ ᱡᱤᱣᱤᱫ ᱛᱚᱭᱟᱱ ᱢᱤᱫᱴᱤᱡ ᱱᱩᱭ᱾ ᱚᱱᱟ ᱠᱩᱴᱩᱣᱟᱜ ᱫᱷᱟᱨ ᱫᱷᱟᱨ ᱛᱮ ᱠᱩᱴᱩ᱾ ᱰᱷᱚᱲ, ᱰᱷᱚᱲ᱾ ᱦᱮᱸ? ᱟᱞᱚᱢ ᱞᱟᱹᱭᱟ᱾ ᱟᱹᱰᱤ ᱢᱚᱡᱟ ᱵᱩᱡᱷᱟᱹᱜ ᱠᱟᱱᱟ᱾ ᱵᱟᱹᱧ ᱢᱮᱱ ᱫᱟᱲᱮᱭᱟᱜᱼᱟ, ᱤᱧ ᱠᱟᱛᱷᱟ ᱫᱚ᱾ ᱫᱟᱜ ᱵᱷᱤᱛᱤᱨ ᱠᱷᱚᱱ ᱟᱹᱰᱤ ᱨᱤᱥᱠ, ᱨᱤᱥᱠ, ᱨᱤᱥᱠ ᱦᱟᱛᱟᱣ ᱠᱟᱛᱮ ᱵᱷᱤᱰᱤᱭᱳ ᱟᱯᱮ ᱠᱚ ᱞᱟᱹᱜᱤᱫ᱾ ᱦᱮᱸ, ᱠᱟᱠᱟ ᱯᱟᱭᱪᱷᱮ, ᱠᱟᱠᱟ ᱯᱟᱭᱪᱷᱮ᱾ ᱛᱤᱱᱟᱹᱜ ᱜᱟᱱ ᱦᱮᱸ ᱥᱮ? ᱦᱮᱸ, ᱦᱮᱸ, ᱢᱚᱴᱟᱢᱩᱴᱤ᱾ ᱱᱚᱣᱟ ᱫᱷᱟᱨᱮ ᱜᱮ, ᱱᱚᱰᱮ ᱜᱮᱢ ᱛᱟᱦᱮᱸᱜᱼᱟ ᱥᱮ? ᱱᱚᱰᱮ ᱜᱮ᱾ ᱦᱳᱭ ᱛᱚ᱾ ᱦᱩᱭᱩᱜ ᱠᱟᱱᱟ, ᱦᱩᱭᱩᱜ ᱠᱟᱱᱟ, ᱦᱩᱭᱩᱜ ᱠᱟᱱᱟ᱾ ᱦᱮᱸ᱾ ᱞᱟᱭᱤᱱᱚᱜ ᱯᱮ, ᱱᱤᱛᱚᱜ ᱫᱚ ᱦᱟᱹᱠᱩ ᱚᱲᱟᱜ ᱨᱮᱞᱮ ᱦᱟᱹᱴᱤᱧ ᱟᱯᱮᱭᱟ᱾ ᱦᱚᱨᱚ᱾ ᱫᱟᱜ ᱨᱮᱜᱮ ᱡᱚᱵᱮ ᱠᱚ ᱦᱩᱭᱩᱜᱼᱟ, ᱢᱚᱥᱟᱨᱤ ᱠᱚᱫᱚ ᱵᱟᱭ ᱥᱟᱵ ᱛᱟᱵᱚᱱᱟ᱾ ᱵᱟᱯᱨᱮ᱾ ᱱᱤᱭᱟᱹ ᱫᱷᱟᱣ ᱫᱚ ᱚᱱᱠᱟ ᱦᱟᱹᱠᱩ ᱵᱟᱹᱱᱩᱜ ᱠᱚᱣᱟ᱾ ᱦᱟᱹᱠᱩ ᱩᱱᱟᱹᱜ ᱵᱟᱠᱚ ᱵᱩᱡᱷᱟᱹᱜ ᱠᱟᱱᱟ᱾ ᱵᱟᱠᱚ ᱧᱟᱢᱚᱜ ᱠᱟᱱᱟ ᱩᱱᱟᱹᱜ ᱫᱚ᱾ ᱡᱚᱛᱚ ᱦᱚᱲ ᱞᱟᱭᱤᱱᱚᱜ ᱯᱮ᱾ ᱦᱳᱭ, ᱦᱳᱭ᱾ ᱢᱮᱱᱟᱜ ᱫᱚ ᱢᱮᱱᱟᱜ ᱠᱚᱜᱮᱭᱟ᱾ ᱦᱟᱱᱛᱮᱱ ᱠᱚ ᱱᱟᱛᱮᱜ ᱯᱮ, ᱱᱟᱛᱮᱱ ᱠᱚ ᱦᱟᱱᱛᱮᱜ ᱯᱮ᱾ ᱱᱚᱛᱮᱱ ᱠᱚ ᱦᱟᱱᱛᱮᱜ ᱯᱮ᱾ ᱞᱟᱴᱟ ᱞᱟᱴᱟ ᱛᱮ ᱪᱟᱞᱟᱜ ᱠᱟᱱᱟ᱾ ᱦᱚᱲ ᱵᱟᱠᱚ ᱧᱟᱢᱚᱜᱼᱟ ᱟᱫᱚ᱾ ᱪᱤᱞᱤ? ᱥᱟᱹᱨᱤ? ᱰᱷᱚᱲ ᱜᱮ, ᱰᱷᱚᱲ ᱜᱮ᱾ ᱥᱟᱹᱨᱤ? ᱛᱚᱵᱮ ᱱᱚᱰᱮ ᱵᱚᱞᱚ ᱠᱟᱱᱟ ᱥᱮ ᱪᱮᱫ, ᱧᱮᱞ ᱢᱮ᱾ ᱢᱟᱥᱮ, ᱢᱟᱥᱮ, ᱢᱟᱥᱮ᱾ ᱚᱠᱚᱭ ᱞᱟᱹᱭᱟ ᱭᱟ, ᱦᱚᱯᱚᱱ? ᱰᱚᱲ ᱠᱟᱱᱟ᱾ ᱰᱚᱲ ᱠᱟᱱᱟ, ᱰᱚᱲ ᱠᱟᱱᱟ᱾ ᱵᱚᱛᱚᱨ ᱦᱚᱪᱚ ᱠᱮᱫᱤᱧᱟ ᱟᱹᱰᱤ ᱡᱳᱨ᱾ ᱟᱹᱰᱤ ᱢᱟᱨᱟᱝ ᱜᱮ᱾ ᱟᱹᱰᱤ, ᱟᱹᱰᱤ, ᱟᱹᱰᱤ᱾ ᱢᱮᱱᱟᱭᱟ, ᱢᱮᱱᱟᱭᱟ᱾ ᱟᱵᱮ᱾ ᱩᱰᱩᱠ ᱮᱱᱟ ᱥᱮ ᱵᱟᱝ? ᱢᱮᱱᱟᱭ ᱜᱮᱭᱟ, ᱢᱮᱱᱟᱭ ᱜᱮᱭᱟ᱾ ᱩᱰᱩᱠ ᱮᱱᱟᱭ ᱯᱟᱞᱮ᱾ ᱩᱰᱩᱠ ᱮᱱᱟᱭ, ᱩᱰᱩᱠ ᱮᱱᱟᱭ᱾ ᱩᱰᱩᱠ ᱮᱱᱟᱭ᱾ ᱯᱩᱨᱟᱹ ᱱᱤᱛᱚᱜ ᱫᱚ ᱮᱱᱡᱚᱭ ᱦᱩᱭᱱᱟ᱾ ᱦᱟᱹᱠᱩ ᱥᱟᱵ ᱫᱚ ᱪᱮᱫ ᱠᱚ ᱞᱟᱹᱭᱟ, ᱱᱚᱣᱟ ᱫᱚ ᱤᱱᱡᱚᱭ ᱜᱮ, ᱵᱟᱠᱷᱟᱡ ᱫᱚ ᱦᱟᱹᱠᱩ ᱫᱚ ᱪᱮᱫ ᱠᱤᱨᱤᱧ ᱠᱟᱛᱮ ᱦᱚᱸᱵᱚ ᱡᱚᱢ ᱫᱟᱲᱮᱭᱟᱠᱚ ᱜᱮᱭᱟ᱾ ᱟᱨ ᱢᱮᱱᱠᱷᱟᱱ ᱱᱚᱝᱠᱟ ᱟᱹᱰᱤ ᱥᱟᱸᱜᱮ ᱥᱟᱵ ᱨᱮᱭᱟᱜ ᱢᱚᱡᱟ ᱜᱮ ᱟᱞᱟᱫᱟ᱾ ᱟᱨ ᱟᱹᱛᱩ ᱵᱮᱯᱟᱨ ᱠᱟᱱᱟ ᱛᱚ᱾ ᱪᱚᱞᱚ ᱵᱚᱱ, ᱴᱷᱤᱠ ᱜᱮᱭᱟ᱾ Please subscribe my YouTube channel. Yes, yes. Okay. Share ᱠᱟᱨᱚ᱾ Okay. ᱡᱚᱦᱟᱨ ᱜᱮ᱾ Okay. ᱡᱚᱦᱟᱨ ᱜᱮ, ᱡᱚᱦᱟᱨ ᱜᱮ᱾ ᱢᱚᱴᱟᱢᱩᱴᱤ ᱪᱟᱠᱷᱱᱟ ᱞᱮᱠᱟ ᱠᱚ ᱦᱩᱭᱩᱜ ᱛᱟᱞᱮᱭᱟ᱾ ᱟᱨ ᱢᱤᱫᱴᱤᱡ ᱦᱚᱨᱚᱵᱚᱨᱚ ᱞᱮ ᱥᱟᱵ ᱟᱠᱟᱫᱮᱭᱟ᱾ ᱦᱚᱨᱚᱵᱚᱨᱚ ᱫᱚ ᱱᱚᱰᱮ ᱫᱚ ᱵᱟᱹᱱᱩᱜ ᱮᱭᱟ, ᱵᱟᱹᱵᱩᱭ ᱥᱟᱵ ᱟᱠᱟᱫᱮ ᱛᱟᱞᱮᱭᱟ᱾ ᱦᱚᱨᱚᱵᱚᱨᱚ ᱭᱟ, ᱱᱩᱭ ᱫᱚ ᱪᱤᱞᱤ ᱩᱱᱤ? ᱮᱭ, ᱠᱭᱟ ᱫᱮᱠᱷ ᱨᱟᱦᱟ ᱦᱟᱭ? ᱵᱚᱦᱚᱜ ᱩᱰᱩᱠᱚᱜ ᱛᱟᱭᱟ ᱵᱟᱹᱭ ᱵᱟᱹᱭ ᱛᱮ᱾ ᱪᱚᱞᱚ ᱵᱚᱱ, ᱴᱷᱤᱠ ᱜᱮᱭᱟ, ᱱᱤᱛᱚᱜ ᱫᱚ ᱯᱷᱨᱮᱥ ᱵᱟᱲᱟ ᱧᱚᱜ ᱦᱩᱭᱩᱜᱼᱟ ᱠᱟᱹᱴᱤᱡ, ᱟᱨ ᱯᱷᱨᱮᱥ ᱵᱟᱲᱟ ᱠᱟᱛᱮ ᱫᱟᱠᱟ ᱡᱚᱢ ᱦᱩᱭᱩᱜᱼᱟ, ᱤᱱᱟᱹ ᱯᱚᱨᱮ ᱱᱩᱠᱩ ᱦᱟᱹᱴᱤᱧ ᱠᱚ ᱦᱩᱭᱩᱜᱼᱟ᱾ ᱵᱟᱥ, ᱦᱩᱭ᱾ ᱪᱚᱞᱚ᱾ ᱟᱨ ᱱᱤᱛᱚᱜ ᱫᱚ ᱯᱷᱨᱮᱥ ᱵᱟᱲᱟ ᱦᱩᱭᱱᱟ᱾ ᱱᱤᱛᱚᱜ ᱯᱷᱨᱮᱥ ᱵᱟᱲᱟ ᱠᱟᱛᱮ ᱠᱟᱹᱴᱤᱡ ᱫᱟᱠᱟ ᱠᱚ ᱡᱚᱢ ᱧᱚᱜ ᱦᱩᱭᱩᱜᱼᱟ᱾ ᱪᱚᱞᱚ ᱵᱚᱱ, ᱫᱟᱠᱟ ᱡᱚᱢ ᱦᱩᱭᱩᱜᱼᱟ᱾ ᱱᱤᱛᱚᱜ ᱫᱚ ᱫᱟᱠᱟ ᱠᱚ ᱡᱚᱢ ᱦᱩᱭᱱᱟ, ᱤᱱᱟᱹ ᱯᱚᱨᱮ ᱱᱤᱛᱚᱜ ᱫᱚ IPL ᱧᱮᱞ ᱦᱩᱭᱩᱜ ᱠᱟᱱᱟ᱾ A reverse shot. What a shot. ये लॉन्गेस्ट सिक्स भी हो सकता है। देखिए कैसे वो संतुलन बना के रखा, अंत में बहुत जल्दी पिक कर लिया था। ये आसान शॉट नहीं है, सरल बना दिया शिखर धवन ने। शॉट था ये। Oh my God, दिल स्कूप। और फिर स्कूप कर दिया और देखिए कहाँ जाकर स्कूप शॉट। कमाल। लवली। शिखर धवन के बैट से। कैच भी अच्छा पकड़ा था। ᱢᱟ ᱛᱚᱵᱮ ᱠᱷᱟᱱ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱧᱟᱯᱟᱢ ᱵᱚ ᱟᱨ ᱢᱤᱫᱴᱟᱝ ᱱᱟᱣᱟ ᱵᱷᱤᱰᱤᱭᱳ ᱨᱮ᱾ ᱥᱳ ᱣᱮᱴ ᱛᱟᱵᱚᱱ ᱯᱮ, ᱛᱟᱺᱜᱤ ᱠᱟᱜ ᱛᱟᱵᱚᱱ ᱯᱮ᱾ ᱛᱚᱵᱮ ᱵᱟᱭ ᱵᱟᱭ, ᱜᱩᱰ ᱱᱟᱭᱤᱴ, ᱡᱚᱦᱟᱨ ᱜᱮ᱾